ᱥᱟᱱᱟᱢ ᱠᱚ ᱡᱚᱦᱟᱨ᱾ ᱜᱮᱭᱟᱱ ᱥᱤᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ ᱥᱮᱧ ᱟᱸᱡᱚᱢ ᱟᱵᱚᱱᱟ ᱥᱟᱱᱛᱟᱲᱤ ᱠᱟᱹᱦᱱᱤ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱚᱠᱛᱚ ᱨᱮᱭᱟᱜ ᱜᱚᱱᱚᱝ᱾ ᱟᱨ ᱱᱚᱣᱟ ᱫᱚᱠᱤᱱ ᱚᱞ ᱟᱠᱟᱫᱟ ᱚᱱᱚᱞᱤᱭᱟᱹ ᱢᱟᱹᱱᱤᱡ ᱫᱷᱟᱹᱱᱤ ᱢᱩᱨᱢᱩ ᱛᱤᱠᱤᱱ᱾ ᱟᱨ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱥᱮ ᱟᱸᱡᱚᱢ ᱛᱟᱵᱚᱱ ᱯᱮ, ᱮᱱᱠᱷᱟᱱ ᱠᱟᱹᱦᱱᱤ ᱨᱮᱱᱟᱜ ᱛᱮᱛᱮᱫ ᱪᱮᱫ ᱢᱮᱱᱟᱜᱼᱟ, ᱚᱱᱟ ᱵᱚᱱ ᱵᱟᱰᱟᱭ ᱫᱟᱲᱮᱭᱟᱜᱼᱟ᱾ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱫᱮᱞᱟ ᱛᱟᱦᱞᱮ ᱵᱟᱵᱚᱱ ᱵᱤᱞᱚᱢᱟ, ᱛᱮᱦᱮᱧᱟᱜ ᱠᱟᱹᱦᱱᱤ ᱵᱚᱱ ᱟᱸᱡᱚᱢᱟ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱚᱠᱛᱚ ᱨᱮᱭᱟᱜ ᱜᱚᱱᱚᱝ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱵᱚᱱ ᱧᱮᱞ ᱢᱟ, ᱮᱱᱠᱷᱟᱱ ᱠᱟᱹᱦᱱᱤ ᱨᱮ ᱪᱮᱫ ᱢᱮᱱᱟᱜᱼᱟ ᱚᱱᱟ ᱵᱚᱱ ᱵᱟᱰᱟᱭ ᱫᱟᱲᱮᱭᱟᱜᱼᱟ᱾ ᱫᱮᱞᱟ ᱛᱟᱦᱞᱮ ᱵᱚᱱ ᱮᱛᱚᱦᱚᱵ ᱩᱛᱟᱹᱨ ᱞᱮᱜᱮ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱚᱠᱛᱚ ᱨᱮᱭᱟᱜ ᱜᱚᱱᱚᱝ᱾ ᱱᱚᱣᱟ ᱫᱚᱠᱤᱱ ᱚᱞ ᱟᱠᱟᱫᱟ ᱫᱷᱟᱹᱱᱤ ᱢᱩᱨᱢᱩ᱾ ᱵᱟᱨ ᱯᱮ ᱢᱟᱦᱟ ᱠᱷᱚᱱ ᱜᱮ ᱫᱚᱢᱮ ᱡᱟᱹᱲᱤᱭᱮᱫᱟᱭ᱾ ᱜᱷᱟᱱᱮ ᱜᱷᱟᱱᱮ ᱫᱟᱜ ᱮᱫᱟᱭ ᱟᱨᱮ ᱟᱹᱥᱩᱲ ᱮᱫᱟᱭ ᱟᱨ ᱨᱮᱭᱟᱲ ᱜᱮ ᱥᱟᱭᱟᱫ ᱥᱟᱭᱟᱫ ᱮ ᱦᱚᱭ ᱮᱫᱟᱭ᱾ ᱚᱲᱟᱜ ᱥᱩᱨ ᱨᱮᱭᱟᱜ ᱢᱟᱫ ᱫᱟᱨᱮ ᱫᱚ ᱞᱮᱣᱮᱨ ᱠᱚᱫᱚᱨ ᱮᱱᱮᱡᱮᱫ ᱞᱮᱠᱟᱭ ᱦᱚᱭ ᱛᱮ ᱦᱤᱞᱟᱹᱜᱼᱟ᱾ ᱠᱩᱫ ᱫᱟᱨᱮ ᱟᱨ ᱩᱞ ᱫᱟᱨᱮ ᱨᱮᱭᱟᱜ ᱰᱟᱹᱨ ᱠᱚᱫᱚ ᱪᱟᱜᱟᱫ ᱨᱟᱹᱯᱩᱫᱚᱜ ᱠᱟᱱᱟ᱾ ᱥᱩᱭᱩᱫ ᱥᱩᱭᱩᱫ ᱨᱮᱭᱟᱜ ᱦᱚᱭᱛᱮ ᱜᱚᱲᱟ ᱨᱮᱱ ᱢᱮᱨᱚᱢ ᱵᱷᱤᱰᱤ ᱠᱚᱦᱚᱸ ᱢᱮ ᱢᱮ ᱵᱷᱮ ᱵᱷᱮ ᱠᱚ ᱨᱟᱜ ᱮᱫᱟ᱾ ᱚᱱᱠᱟ ᱚᱠᱛᱚ ᱨᱮ ᱥᱟᱨᱱᱟ ᱢᱟᱹᱭ ᱫᱚ ᱜᱤᱛᱤᱡ ᱚᱲᱟᱜ ᱨᱮ ᱡᱷᱚᱨᱠᱟ ᱫᱷᱟᱨᱮ ᱨᱮᱭ ᱫᱩᱲᱩᱵ ᱟᱠᱟᱱᱟ᱾ ᱠᱷᱟᱹᱨᱟᱹᱭ ᱥᱮᱫ ᱢᱤᱫ ᱢᱚᱱᱮᱛᱮᱭ ᱠᱚᱭᱚᱜ ᱟᱠᱟᱫᱟᱭ᱾ ᱥᱩᱭᱩᱫ ᱥᱩᱭᱩᱫ ᱨᱮᱭᱟᱲ ᱦᱚᱭᱛᱮ ᱵᱚᱦᱚᱜ ᱨᱮᱭᱟᱜ ᱦᱮᱸᱫᱮ ᱞᱟᱣᱟᱨ ᱩᱵ ᱫᱚ ᱟᱹᱰᱤ ᱴᱷᱤᱠ ᱚᱴᱟᱝᱚᱜ ᱠᱟᱱ ᱛᱟᱭᱟ᱾ ᱛᱤ ᱨᱮᱭᱟᱜ ᱢᱤᱫᱴᱟᱹᱝ ᱰᱟᱭᱨᱤ ᱟᱨ ᱠᱚᱞᱚᱢ᱾ ᱡᱟᱹᱱᱤᱡ ᱪᱮᱫ ᱠᱚᱪᱚᱝ ᱚᱞᱮᱫ ᱛᱟᱦᱮᱸᱫ᱾ ᱚᱱᱠᱟ ᱚᱠᱛᱚ ᱨᱮ ᱟᱹᱰᱤ ᱵᱷᱤᱛᱨᱤ ᱠᱷᱚᱱ ᱨᱚᱲ ᱟᱸᱡᱚᱢᱮᱱᱟ, "ᱮ ᱢᱟᱨᱟᱝ ᱢᱟᱹᱭ, ᱢᱟᱨᱟᱝ ᱢᱟᱹᱭ, ᱫᱟᱠᱟᱧ ᱞᱩ ᱟᱠᱟᱫᱟ, ᱡᱚᱡᱚᱢ ᱦᱤᱡᱩᱜ ᱢᱮ᱾" ᱱᱩᱱᱟᱹᱜ ᱠᱚ ᱦᱚᱦᱚᱣᱟᱭ ᱠᱟᱱ ᱨᱮᱦᱚᱸ ᱟᱡᱟᱜ ᱞᱩᱛᱩᱨ ᱨᱮ ᱥᱮᱴᱮᱨ ᱜᱮ ᱵᱟᱝ ᱥᱮᱴᱮᱨ ᱞᱮᱱᱟ᱾ ᱢᱤᱫ ᱢᱚᱱᱮᱛᱮ ᱪᱮᱫ ᱠᱚᱪᱚᱭ ᱩᱭᱦᱟᱹᱨ ᱮᱫᱟᱭ᱾ ᱟᱡᱟᱜ ᱰᱟᱭᱨᱤ ᱨᱮᱭ ᱚᱞ ᱮᱫᱟᱭ᱾ ᱜᱷᱟᱱᱮ ᱜᱷᱟᱱᱮ ᱢᱮᱫ ᱠᱷᱚᱱ ᱢᱮᱫ ᱫᱟᱜ ᱡᱚᱨᱚᱜ ᱠᱟᱱ ᱛᱟᱭᱟ᱾ ᱢᱤᱫ ᱜᱷᱟᱹᱲᱤᱠ ᱛᱟᱭᱚᱢ ᱠᱷᱟᱱ ᱜᱮ ᱟᱨᱦᱚᱸ ᱦᱚᱦᱚ ᱟᱸᱡᱚᱢᱮᱱᱟ᱾ ᱦᱚᱦᱚ ᱟᱸᱡᱚᱢ ᱛᱮ ᱥᱟᱨᱱᱟ ᱫᱚᱭ ᱵᱮᱨᱮᱫ ᱪᱟᱞᱟᱣ ᱮᱱᱟᱭ᱾ ᱡᱟᱹᱯᱩᱫ ᱨᱮ ᱥᱚᱲᱮ ᱡᱚᱢ ᱫᱚ ᱟᱹᱰᱤ ᱥᱤᱵᱤᱞ ᱵᱩᱡᱷᱟᱹᱜᱼᱟ᱾ ᱚᱱᱟᱛᱮ ᱥᱟᱨᱱᱟ ᱛᱟᱠᱚ ᱦᱚᱸᱠᱚ ᱥᱚᱲᱮ ᱫᱟᱠᱟ ᱟᱠᱟᱫᱟ ᱟᱨ ᱛᱤᱠᱤᱱ ᱨᱮᱭᱟᱜ ᱫᱟᱠᱟ ᱠᱚ᱾ ᱥᱟᱨᱱᱟ ᱟᱡ ᱫᱟᱫᱟ ᱦᱚᱯᱚᱱ ᱯᱩᱪᱩ ᱫᱚ ᱡᱟᱹᱱᱤᱡ ᱥᱚᱲᱮ ᱫᱟᱠᱟ ᱡᱚᱢ ᱜᱮ ᱥᱤᱵᱤᱞ ᱞᱮᱫᱮ ᱛᱟᱦᱮᱸᱫ᱾ ᱚᱱᱟᱛᱮ ᱡᱚᱢ ᱢᱩᱪᱟᱹᱫ ᱨᱮᱦᱚᱸ ᱟᱡᱟᱜ ᱛᱤ ᱠᱟᱹᱴᱩᱵ ᱟᱨ ᱛᱷᱟᱹᱨᱤ ᱫᱚᱭ ᱪᱟᱴᱚᱜᱮᱫ ᱛᱟᱭ ᱛᱟᱦᱮᱸᱫ᱾ ᱥᱟᱨᱱᱟ ᱫᱚ ᱩᱫᱩᱜ ᱠᱟᱹᱴᱩᱵ ᱛᱮ ᱡᱚᱢ ᱛᱷᱟᱹᱨᱤ ᱫᱟᱠᱟ ᱨᱮ ᱪᱮᱫ ᱠᱚᱪᱚᱭ ᱵᱮᱱᱟᱣᱮᱫ ᱛᱟᱦᱮᱸᱫ᱾ ᱩᱱᱤ ᱧᱮᱞᱛᱮ ᱥᱟᱨᱱᱟ ᱟᱡ ᱟᱭᱳ ᱞᱤᱯᱤ ᱫᱚ ᱡᱳᱨ ᱥᱟᱺᱦᱤᱡ ᱮ ᱨᱚᱲ ᱜᱚᱫ ᱠᱮᱫᱼᱟᱭ, "ᱢᱟᱨᱟᱝ ᱢᱟᱹᱭ, ᱡᱚᱢ ᱛᱷᱟᱹᱨᱤ ᱫᱟᱠᱟ ᱨᱮᱫᱚ ᱪᱮᱫ ᱠᱚᱢ ᱦᱚᱴᱚᱨ ᱟᱹᱪᱩᱨᱮᱫᱟ? ᱵᱟᱢ ᱡᱚᱢ ᱫᱟᱲᱮᱭᱟᱜ ᱠᱟᱱᱟ?" ᱢᱟᱨᱟᱝ ᱢᱟᱹᱭ ᱫᱚ ᱵᱟᱨᱯᱮ ᱞᱟᱯᱮᱫ ᱡᱳᱨ ᱢᱚᱨᱮ ᱡᱚᱢ ᱠᱟᱛᱮᱫ ᱛᱤ ᱟᱹᱨᱩᱵ ᱠᱟᱛᱮᱫ ᱟᱨᱦᱚᱸ ᱜᱤᱛᱤᱡ ᱚᱲᱟᱜ ᱮ ᱵᱚᱞᱚᱭᱮᱱ ᱛᱮ ᱰᱟᱭᱨᱤ ᱨᱮ ᱪᱮᱫ ᱠᱚᱪᱚᱭ ᱚᱞ ᱮᱫᱟᱭ᱾ ᱥᱟᱨᱱᱟ ᱢᱟᱹᱭ ᱫᱚ ᱢᱤᱫᱴᱟᱹᱝ ᱱᱟᱯᱟᱭ ᱱᱤᱨᱚᱞᱟ, ᱱᱤᱨᱚᱲ ᱥᱚᱱᱚᱛ ᱠᱩᱲᱤ ᱜᱤᱫᱽᱨᱟᱹ ᱠᱟᱱᱟᱭ᱾ ᱧᱮᱞ ᱡᱚᱝ ᱛᱮ ᱮᱥᱮᱞ ᱩᱥᱩᱞ ᱟᱨ ᱵᱚᱦᱚᱜ ᱨᱮ ᱛᱟᱭ ᱩᱵ ᱛᱟᱭ ᱰᱟᱸᱰᱟ ᱯᱟᱨᱚᱢ᱾ ᱟᱠᱚ ᱟᱹᱛᱩ ᱨᱮ ᱚᱠᱚᱭ ᱠᱩᱲᱤ ᱜᱤᱫᱽᱨᱟᱹᱣᱟᱜ ᱩᱵ ᱦᱚᱸ ᱱᱩᱱᱟᱹᱜ ᱫᱚ ᱵᱟᱹᱱᱩᱜ ᱛᱟᱠᱚᱣᱟ᱾ ᱯᱟᱲᱦᱟᱣ ᱦᱚᱸ ᱵᱮᱥ ᱜᱮᱭ ᱯᱟᱲᱦᱟᱣᱜᱼᱟᱭ᱾ ᱥᱟᱨᱱᱟ ᱫᱚ ᱵᱤᱵᱮᱠᱟᱱᱚᱱᱫᱚ ᱥᱚᱛᱚ ᱵᱟᱨᱥᱤᱠᱤ ᱠᱚᱞᱮᱡᱽ ᱨᱮᱭ ᱯᱟᱲᱦᱟᱣ ᱠᱟᱱᱟᱭ᱾ ᱠᱚᱞᱮᱡᱽ ᱨᱮ ᱯᱟᱲᱦᱟᱣ ᱥᱟᱶᱛᱮ ᱟᱹᱛᱩ ᱨᱮᱱ ᱠᱟᱹᱴᱤᱡ ᱠᱟᱹᱴᱤᱡ ᱢᱟᱹᱭ ᱵᱟᱹᱵᱩ ᱛᱮᱠᱚ ᱴᱤᱭᱩᱥᱚᱱᱮ ᱯᱟᱲᱦᱟᱣᱮᱫ ᱠᱚᱣᱟᱭ᱾ ᱫᱤᱱᱟᱹᱢ ᱜᱮ ᱥᱮᱛᱟᱜ ᱵᱮᱲᱟ ᱜᱤᱫᱽᱨᱟᱹ ᱯᱟᱲᱦᱟᱣ ᱚᱠᱛᱮ ᱠᱚᱞᱮᱡᱽ ᱮ ᱥᱮᱱᱚᱜ ᱛᱟᱦᱮᱸᱫ᱾ ᱫᱤᱱᱟᱹᱢ ᱜᱮ ᱥᱮᱛᱟᱜ ᱵᱮᱲᱟ ᱜᱤᱫᱽᱨᱟᱹ ᱯᱟᱲᱦᱟᱣ ᱠᱟᱛᱮᱫ ᱠᱚᱞᱮᱡᱽ ᱮ ᱥᱮᱱᱚᱜ ᱛᱟᱦᱮᱸᱫ᱾ ᱟᱠᱚ ᱚᱲᱟᱜ ᱠᱷᱚᱱᱟᱜ ᱠᱚᱞᱮᱡᱽ ᱦᱚᱨ ᱫᱚ ᱟᱹᱰᱤ ᱜᱮ ᱥᱟᱺᱜᱤᱧ ᱧᱚᱜ ᱜᱮᱭᱟ, ᱚᱱᱟᱛᱮ ᱵᱟᱥ ᱜᱟᱹᱰᱤ ᱛᱮᱜᱮᱭ ᱦᱮᱡ ᱥᱮᱱᱚᱜ ᱛᱟᱦᱮᱸᱫ᱾ ᱚᱱᱠᱟ ᱜᱮ ᱢᱤᱫ ᱫᱤᱱ ᱠᱚᱞᱮᱡᱽ ᱥᱮᱱᱚᱜ ᱚᱠᱛᱚ ᱵᱟᱥ ᱨᱮᱭ ᱫᱮᱡ ᱮᱱᱟᱭ᱾ ᱟᱡ ᱫᱮᱡ ᱥᱟᱶ ᱛᱟᱨᱟᱭ ᱧᱮᱞ ᱫᱚ ᱵᱟᱥ ᱨᱮ ᱫᱩᱲᱩᱵ ᱨᱮᱭᱟᱜ ᱥᱤᱴ ᱜᱮ ᱵᱟᱹᱱᱩᱜᱼᱟ᱾ ᱯᱩᱨᱟᱹ ᱵᱟᱥ ᱜᱮ ᱩᱱ ᱦᱤᱞᱚᱜ ᱫᱚᱠᱚ ᱯᱮᱨᱮᱡ ᱪᱟᱵᱟ ᱟᱠᱟᱫᱟ᱾ ᱡᱚᱛᱚ ᱥᱤᱴ ᱨᱮᱠᱚ ᱯᱮᱨᱮᱡ ᱪᱟᱵᱟ ᱟᱠᱟᱫᱟ᱾ ᱟᱫᱚ ᱢᱩᱪᱟᱹᱫ ᱥᱤᱴ ᱫᱷᱟᱨᱮ ᱛᱮᱭ ᱛᱤᱸᱜᱩᱭᱮᱱᱟᱭ ᱥᱟᱨᱱᱟ᱾ ᱢᱚᱱᱮ ᱢᱚᱱ ᱛᱮᱭ ᱢᱮᱱ ᱡᱚᱝ ᱠᱟᱱᱟᱭ, "ᱛᱮᱦᱮᱧ ᱫᱚ ᱡᱟᱹᱱᱤᱡ ᱛᱤᱸᱜᱩ ᱛᱤᱸᱜᱩ ᱛᱮᱜᱮ ᱠᱚᱞᱮᱡᱽ ᱥᱮᱱ ᱦᱩᱭᱩᱜ ᱛᱤᱧᱟ᱾" ᱢᱩᱪᱟᱹᱫ ᱥᱤᱴ ᱨᱮ ᱡᱟᱦᱟᱸᱭᱮ ᱫᱩᱲᱩᱵ ᱞᱮᱱᱟᱭ, ᱩᱱᱤ ᱫᱚ ᱵᱮᱨᱮᱫ ᱮᱱ ᱛᱮᱭ ᱢᱮᱱ ᱜᱚᱫ ᱠᱮᱫᱟᱭ, "ᱢᱟᱹᱭ, ᱢᱟ ᱟᱢ ᱜᱮ ᱱᱚᱰᱮ ᱫᱩᱲᱩᱵ ᱢᱮ᱾" ᱥᱟᱨᱱᱟᱭ ᱢᱮᱱ ᱨᱩᱣᱟᱹᱲ ᱠᱮᱫᱟ, "ᱵᱟᱝ, ᱵᱟᱹᱧ ᱫᱩᱲᱩᱵᱼᱟ᱾" "ᱢᱟᱹᱭ, ᱫᱩᱲᱩᱵ ᱦᱚᱫᱚᱜ ᱢᱮ, ᱟᱨ ᱵᱟᱝᱠᱷᱟᱱ ᱡᱟᱦᱟᱸᱭ ᱠᱚ ᱫᱩᱲᱩᱵ ᱮᱢᱟᱱᱚᱜᱼᱟ᱾" ᱩᱱᱤ ᱦᱚᱲᱮ ᱢᱮᱱ ᱨᱩᱣᱟᱹᱲ ᱠᱮᱫᱟ, "ᱴᱷᱤᱠ ᱜᱮᱭᱟ ᱫᱟᱫᱟ, ᱱᱩᱱᱟᱹᱜ ᱠᱟᱛᱮᱱ ᱡᱚᱠᱷᱚᱱᱮᱢ ᱢᱤᱛᱟᱹᱧ ᱠᱟᱱᱟ, ᱫᱩᱲᱩᱵ ᱞᱮᱱ ᱜᱤᱧ᱾" ᱥᱟᱨᱱᱟ ᱢᱟ ᱢᱚᱱᱮ ᱢᱚᱱᱮ ᱛᱮᱭ ᱫᱩᱲᱩᱵ ᱞᱟᱹᱜᱤᱫ ᱥᱤᱴ ᱜᱮᱭ ᱯᱟᱸᱡᱟᱭᱮᱫ ᱛᱟᱦᱮᱸᱫ᱾ ᱫᱩᱲᱩᱵ ᱛᱚᱨᱟ ᱢᱚᱱᱮ ᱢᱚᱱᱮ ᱛᱮᱭ ᱢᱮᱱ ᱡᱚᱝ ᱠᱟᱱᱟᱭ, "ᱩᱱᱤ ᱦᱚᱲ ᱱᱩᱱᱟᱹᱜ ᱮ ᱵᱷᱟᱹᱜᱤᱭᱟᱭ, ᱫᱩᱲᱩᱵ ᱞᱟᱹᱜᱤᱫ ᱟᱡᱟᱜ ᱥᱤᱴ ᱮ ᱟᱲᱟᱜ ᱟᱹᱫᱤᱧᱟᱭ᱾ ᱵᱷᱟᱜᱮᱭᱮᱱ ᱜᱮᱭᱟ, ᱥᱤᱴᱤᱧ ᱧᱟᱢ ᱠᱮᱫᱟ, ᱵᱟᱝᱠᱷᱟᱱ ᱛᱮᱦᱮᱧ ᱫᱚ ᱛᱤᱸᱜᱩ ᱛᱤᱸᱜᱩ ᱛᱮᱜᱮ ᱠᱚᱞᱮᱡᱽ ᱥᱮᱱ ᱦᱩᱭ ᱠᱚᱜ ᱛᱤᱧᱟ᱾" ᱢᱤᱫ ᱜᱷᱟᱹᱲᱤᱡ ᱛᱟᱭᱚᱢ ᱠᱷᱟᱱ ᱜᱮ ᱵᱟᱥ ᱫᱚ ᱛᱤᱸᱜᱩᱭᱮᱱᱟ᱾ ᱥᱟᱨᱱᱟ ᱵᱟᱥ ᱠᱷᱚᱱ ᱮ ᱟᱬᱜᱚᱭᱮᱱᱟᱭ᱾ ᱩᱱᱤ ᱦᱚᱲ ᱦᱚᱸ ᱚᱱᱟ ᱥᱴᱚᱯᱮᱡᱽ ᱨᱮᱜᱮ ᱟᱬᱜᱚᱭᱮᱱᱟᱭ᱾ ᱵᱟᱥ ᱠᱷᱚᱱ ᱟᱬᱜᱚ ᱠᱟᱛᱮ ᱵᱟᱱᱟ ᱦᱚᱲ ᱜᱮ ᱢᱤᱫᱴᱟᱝ ᱦᱚᱨ ᱛᱮᱜᱮ ᱠᱤᱱ ᱛᱟᱲᱟᱢ ᱟᱠᱟᱫᱟ᱾ ᱥᱟᱨᱱᱟ ᱜᱮ ᱠᱩᱞᱤ ᱢᱟᱲᱟᱝ ᱜᱚᱫ ᱠᱮᱫᱮᱭᱟ, "ᱫᱟᱫᱟ, ᱟᱢ ᱫᱚ ᱚᱠᱟᱛᱮᱢ ᱥᱮᱱᱚᱜ ᱠᱟᱱᱟ?" ᱩᱱᱤ ᱦᱚᱲᱮ ᱢᱮᱱ ᱨᱩᱣᱟᱹᱲ ᱠᱮᱫᱟᱭ, "ᱤᱧ ᱫᱚ ᱠᱚᱞᱮᱡᱽ ᱤᱧ ᱥᱮᱱᱚᱜ ᱠᱟᱱᱟ᱾" ᱟᱡ ᱦᱚᱸᱭ ᱠᱩᱞᱤ ᱛᱚᱨᱟ ᱠᱮᱫᱮᱭᱟᱭ, "ᱟᱢ ᱫᱚ?" "ᱤᱧ ᱦᱚᱸ ᱠᱚᱞᱮᱡᱽ ᱜᱤᱧ ᱥᱮᱱᱚᱜ ᱠᱟᱱᱟ᱾" ᱥᱟᱨᱱᱟ ᱫᱚ ᱞᱟᱸᱫᱟ ᱢᱮᱥᱟᱭ ᱨᱚᱲ ᱠᱮᱫᱟ᱾ ᱚᱱᱠᱟ ᱜᱮ ᱜᱟᱯᱟᱞᱢᱟᱨᱟᱣ ᱛᱮ ᱠᱚᱞᱮᱡᱽ ᱠᱤᱱ ᱥᱮᱴᱮᱨ ᱠᱮᱫᱼᱟ᱾ ᱢᱩᱪᱟᱹᱫ ᱨᱮ ᱩᱱᱤ ᱠᱚᱲᱟᱭ ᱠᱩᱞᱤᱭᱟᱭ, "ᱟᱢᱟᱜ ᱧᱩᱛᱩᱢ ᱫᱚ ᱪᱮᱫ?" "ᱥᱟᱨᱱᱟ ᱴᱩᱰᱩ", ᱥᱟᱨᱱᱟ ᱢᱟᱹᱭ ᱞᱟᱹᱭ ᱠᱮᱫᱟᱭ᱾ ᱟᱢ? ᱟᱡ ᱦᱚᱸᱭ ᱠᱩᱞᱤ ᱛᱚᱨᱟ ᱠᱮᱫᱮᱭᱟᱭ, "ᱟᱢᱟᱜ ᱧᱩᱛᱩᱢ ᱫᱚ ᱪᱮᱫ?" "ᱤᱧᱟᱜ ᱧᱩᱛᱩᱢ ᱫᱚ ᱥᱟᱜᱮᱱ, ᱥᱟᱜᱮᱱ ᱦᱟᱸᱥᱫᱟ᱾" ᱱᱚᱝᱠᱟ ᱜᱟᱯᱟᱞᱢᱟᱨᱟᱣ ᱛᱟᱭᱚᱢ ᱟᱯᱟᱱ ᱟᱹᱯᱤᱱ ᱠᱞᱟᱥ ᱨᱩᱢ ᱨᱮᱠᱤᱱ ᱵᱚᱞᱚᱭᱮᱱᱟ᱾ ᱚᱱᱠᱟ ᱜᱮ ᱫᱤᱱᱟᱹᱢ ᱦᱤᱞᱚᱜ ᱢᱤᱫ ᱥᱟᱶᱛᱮ ᱵᱟᱥ ᱛᱮ ᱠᱚᱞᱮᱡᱽ ᱠᱤᱱ ᱦᱤᱡᱩᱜ ᱛᱟᱦᱮᱸᱫ᱾ ᱚᱱᱠᱟ ᱠᱟᱛᱮ ᱢᱤᱫ ᱫᱤᱱ ᱥᱟᱨᱱᱟ ᱟᱨ ᱥᱟᱜᱮᱱᱟᱜ ᱜᱟᱛᱮ ᱥᱟᱹᱜᱟᱹᱭ ᱫᱚ ᱫᱩᱞᱟᱹᱲ ᱥᱟᱹᱜᱟᱹᱭ ᱨᱮ ᱛᱚᱞ ᱮᱱᱟ᱾ ᱵᱟᱱᱟ ᱦᱚᱲ ᱜᱮ ᱢᱤᱫ ᱜᱷᱟᱹᱲᱤᱠ ᱵᱟᱹᱠᱤᱱ ᱧᱮᱯᱮᱞ ᱨᱚᱯᱚᱲ ᱞᱮᱱᱠᱷᱟᱱ ᱵᱟᱹᱠᱤᱱ ᱛᱟᱦᱮᱸ ᱫᱟᱲᱮᱭᱟᱜ ᱠᱟᱱ ᱛᱟᱦᱮᱸᱫ᱾ ᱡᱩᱣᱟᱹᱱ ᱚᱠᱛᱚ ᱨᱮᱭᱟᱜ ᱫᱩᱞᱟᱹᱲ ᱥᱟᱹᱜᱟᱹᱭ ᱛᱮ ᱛᱚᱞ ᱠᱟᱛᱮᱫ ᱚᱞᱚᱜ ᱡᱤᱭᱚᱱ ᱫᱚ ᱵᱟᱹᱭ ᱵᱟᱹᱭ ᱛᱮᱠᱤᱱ ᱰᱷᱤᱞᱟᱹᱣ ᱤᱫᱤ ᱠᱮᱫᱟ᱾ ᱠᱚᱞᱮᱡᱽ ᱨᱮᱭᱟᱜ ᱯᱩᱭᱞᱩ ᱵᱤᱱᱤᱰ ᱨᱮᱭᱟᱜ ᱚᱠᱛᱚ ᱠᱚᱦᱚᱸ ᱥᱩᱨ ᱦᱮᱡ ᱮᱱᱟ, ᱡᱟᱦᱟᱸ ᱚᱠᱛᱚ ᱨᱮ ᱵᱤᱱᱤᱰ ᱞᱟᱹᱜᱤᱫ ᱛᱮ ᱥᱟᱯᱲᱟᱣ ᱨᱮᱭᱟᱜ ᱞᱟᱹᱠᱛᱤ ᱛᱟᱦᱮᱸ ᱠᱟᱱᱟ᱾ ᱚᱱᱟ ᱚᱠᱛᱚ ᱫᱚ ᱥᱟᱨᱱᱟ ᱟᱨ ᱥᱟᱜᱮᱱ ᱡᱩᱣᱟᱹᱱ ᱚᱠᱛᱚ ᱨᱮᱭᱟᱜ ᱨᱟᱹᱥᱠᱟᱹ ᱨᱮᱠᱤᱱ ᱵᱩᱞ ᱞᱮᱱ ᱛᱟᱦᱮᱸ ᱠᱟᱱᱟ᱾ ᱵᱤᱱᱤᱰ ᱨᱮᱭᱟᱜ ᱨᱩᱴᱤᱱ ᱧᱮᱞ ᱛᱟᱭᱚᱢ ᱵᱟᱱᱟ ᱵᱟᱱᱟ ᱦᱚᱲᱟᱜ ᱢᱮᱫ ᱦᱟᱣ ᱨᱮᱭᱟᱜ ᱨᱟᱹᱥᱠᱟᱹ ᱫᱚ ᱪᱷᱟᱱ ᱞᱮᱱ ᱛᱟᱦᱮᱸ ᱠᱟᱱᱟ᱾ ᱤᱱᱟᱹ ᱦᱤᱞᱚᱜᱟᱜ ᱧᱤᱫᱟᱹ ᱵᱮᱲᱟ ᱫᱚ ᱚᱠᱚᱭᱟᱜ ᱢᱮᱫ ᱨᱮᱦᱚᱸ ᱡᱟᱹᱯᱤᱫ ᱵᱟᱝ ᱦᱤᱡᱩᱜ ᱠᱟᱱ ᱛᱟᱦᱮᱸᱫᱼᱟ᱾ ᱵᱤᱱᱤᱰ ᱨᱮᱭᱟᱜ ᱢᱟᱦᱟ ᱠᱚᱦᱚᱸ ᱥᱮᱴᱮᱨᱮᱱᱟ᱾ ᱵᱤᱱᱤᱰ ᱦᱚᱸᱠᱤᱱ ᱮᱢ ᱠᱮᱫᱟ᱾ ᱛᱮᱦᱮᱧ ᱫᱚ ᱥᱟᱨᱱᱟ ᱛᱮᱠᱚᱣᱟᱜ ᱯᱩᱭᱞᱩ ᱵᱤᱱᱤᱰ ᱨᱮᱭᱟᱜ ᱚᱨᱡᱚ ᱚᱰᱚᱠᱚᱜ ᱞᱟᱹᱜᱤᱫ᱾ ᱥᱟᱹᱛ ᱥᱟᱯᱲᱟᱣ ᱠᱟᱛᱮᱫ ᱠᱚᱞᱮᱡᱽ ᱛᱮᱭ ᱥᱮᱱ ᱮᱱᱟᱭ ᱥᱟᱨᱱᱟ᱾ ᱤᱱᱟᱹ ᱦᱤᱞᱚᱜ ᱫᱚ ᱥᱟᱜᱮᱱ ᱟᱨ ᱥᱟᱨᱱᱟ ᱵᱷᱤᱱᱟᱹ ᱵᱷᱤᱱᱟᱹ ᱵᱟᱥ ᱛᱮ ᱠᱚᱞᱮᱡᱽ ᱠᱤᱱ ᱥᱮᱱ ᱮᱱᱟ᱾ ᱠᱚᱞᱮᱡᱽ ᱨᱮ ᱧᱟᱯᱟᱢ ᱠᱟᱛᱮᱱ ᱦᱚᱸ ᱵᱟᱝ ᱴᱷᱤᱠᱟᱹ ᱦᱚᱲ ᱞᱮᱠᱟ ᱠᱤᱱ ᱨᱚᱲ ᱡᱚᱝ ᱠᱟᱱ ᱛᱟᱦᱮᱸᱫᱼᱟ᱾ ᱢᱟᱨᱠᱥᱤᱴ ᱦᱟᱛᱟᱣ ᱠᱟᱛᱮᱫ ᱥᱟᱨᱱᱟ ᱫᱚ ᱢᱤᱫᱴᱟᱹᱝ ᱨᱩᱢ ᱛᱮ ᱵᱚᱞᱚ ᱠᱟᱛᱮᱫ ᱵᱮᱧᱪ ᱨᱮᱭ ᱫᱩᱲᱩᱵ ᱛᱷᱤᱨ ᱟᱠᱟᱱᱟᱭ᱾ ᱢᱮᱫ ᱠᱷᱚᱱ ᱢᱮᱫ ᱫᱟᱜ ᱦᱚᱸ ᱡᱚᱨᱚ ᱜᱚᱫᱚᱜ ᱠᱟᱱ ᱛᱟᱦᱮᱸ ᱠᱟᱱᱟ᱾ ᱱᱚᱝᱠᱟ ᱚᱠᱛᱚ ᱨᱮ ᱥᱟᱜᱮᱱ ᱦᱚᱸ ᱚᱱᱟ ᱨᱩᱢ ᱛᱮᱭ ᱵᱚᱞᱚᱭᱮᱱᱟᱭ᱾ ᱥᱟᱨᱱᱟᱭ ᱠᱩᱞᱤ ᱠᱮᱫᱮᱭᱟᱭ, ᱯᱟᱥ ᱟᱠᱟᱫᱟᱭ ᱥᱮᱭ ᱯᱷᱮᱞ ᱟᱠᱟᱫᱟ? ᱥᱟᱨᱱᱟ ᱫᱚ ᱨᱟᱜ ᱟᱦᱟ ᱛᱮᱭ ᱢᱮᱱ ᱠᱮᱫᱟᱭ, "ᱢᱤᱫᱴᱟᱹᱝ ᱥᱟᱛᱟᱢ ᱨᱤᱧ ᱯᱷᱮᱞ ᱟᱠᱟᱫᱟ᱾" ᱢᱮᱱ ᱠᱟᱛᱮᱱ ᱥᱟᱨᱱᱟ ᱨᱩᱢ ᱠᱷᱚᱱᱮ ᱚᱰᱚᱠᱮᱱᱟᱭ ᱟᱨ ᱥᱚᱡᱷᱮ ᱵᱟᱥ ᱫᱮᱡᱚᱜ ᱴᱷᱮᱱᱮ ᱫᱟᱹᱲ ᱥᱮᱱ ᱮᱱᱟᱭ᱾ ᱛᱮᱦᱮᱧᱟᱜ ᱠᱟᱹᱦᱱᱤ ᱫᱚ ᱱᱚᱰᱮ ᱜᱮ ᱪᱟᱵᱟᱭᱮᱱᱟ᱾ ᱠᱟᱹᱦᱱᱤ ᱫᱚ ᱛᱟᱦᱮᱸ ᱠᱟᱱᱟ ᱚᱠᱛᱚ ᱨᱮᱭᱟᱜ ᱜᱚᱱᱚᱝ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱡᱚᱴᱟᱣ ᱠᱚ, ᱜᱟᱛᱮ ᱠᱚᱵᱚᱱ ᱥᱮᱭᱟᱨ ᱟᱠᱚ ᱢᱟ᱾ ᱟᱨ ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾ ᱡᱚᱦᱟᱨ᱾